ᱱᱩᱠᱩ ᱦᱚᱸ ᱯᱟᱨᱜᱟᱱᱟ ᱞᱮᱠᱟᱱ ᱠᱚ ᱡᱟᱞ ᱴᱟᱴᱟ ᱟᱨ ᱢᱟᱱᱮ ᱯᱷᱩᱨᱟᱹᱱ ᱴᱟᱠᱟ ᱡᱚᱡᱚᱢ ᱦᱚᱲ ᱵᱟᱝ ᱠᱟᱱᱟ ᱠᱚ᱾ ᱛᱚ ᱵᱷᱟᱜᱮ ᱥᱟᱺᱦᱤᱡ ᱱᱚᱣᱟ ᱤᱫᱤ ᱠᱟᱛᱮ ᱵᱤᱪᱟᱹᱨ ᱵᱤᱢᱚᱨᱥ ᱢᱮ ᱟᱨ ᱛᱟᱨᱯᱚᱨᱮ ᱱᱚᱝᱠᱟᱱᱟᱜ ᱮᱢ ᱠᱚᱢᱮᱱᱴᱟ᱾ ᱱᱚᱝᱠᱟ ᱠᱚ ᱠᱟᱹᱢᱤ ᱜᱮ᱾ ᱛᱮᱦᱮᱧ ᱡᱟᱦᱟᱱᱟᱜ ᱯᱨᱚᱰᱟᱠᱴ ᱮᱰᱵᱷᱟᱨᱴᱟᱭᱤᱡᱽ ᱢᱤᱫᱴᱟᱝ, ᱡᱟᱦᱟᱸ ᱫᱚ ᱩᱱᱤᱭᱟᱜ ᱯᱷᱮᱥ ᱵᱷᱮᱞᱩ ᱢᱮᱱᱟᱜ ᱛᱟᱭᱟ, ᱚᱱᱠᱟᱱ ᱦᱚᱲ ᱠᱚ ᱮᱰᱵᱷᱟᱨᱴᱟᱭᱤᱡᱽ ᱦᱚᱪᱚᱭᱮᱫ ᱠᱚᱣᱟ᱾ ᱟᱨ ᱯᱨᱚᱯᱷᱮᱥᱚᱨ ᱜᱚᱢᱠᱮ ᱦᱚᱸ ᱡᱩᱫᱤ ᱱᱚᱝᱠᱟᱱᱟᱜ ᱯᱷᱮᱥ ᱵᱷᱮᱞᱩ, ᱟᱡ ᱡᱮᱦᱮᱛᱩ ᱢᱤᱫᱴᱟᱝ ᱯᱨᱚᱯᱷᱮᱥᱚᱨ ᱠᱟᱱᱟᱭ, ᱠᱚᱞᱮᱡᱽ ᱨᱮᱱ ᱯᱨᱚᱯᱷᱮᱥᱚᱨ ᱠᱟᱱᱟᱭ, ᱱᱩᱭ ᱦᱚᱸ ᱡᱩᱫᱤ ᱟᱭᱟᱜ ᱯᱷᱮᱥ ᱵᱷᱮᱞᱩ ᱞᱮᱠᱟ ᱦᱤᱥᱟᱹᱵ ᱛᱮ ᱡᱩᱫᱤ ᱱᱚᱣᱟᱭ ᱯᱨᱚᱢᱳᱴᱟ, ᱛᱟᱦᱚᱞᱮ ᱛᱮᱦᱮᱧ ᱱᱤᱦᱟᱹᱛᱤ ᱟᱵᱚ ᱠᱚᱫᱚ ᱜᱩᱡᱩᱜ ᱰᱟᱦᱟᱨ ᱥᱮᱱ ᱜᱮᱵᱚᱱ ᱥᱮᱱᱚᱜᱼᱟ᱾ ᱟᱨ ᱡᱚᱦᱟᱨ ᱥᱟᱱᱟᱢ ᱠᱚ᱾ ᱛᱮᱦᱮᱧᱟᱜ ᱱᱚᱣᱟ ᱜᱟᱞᱚᱪ ᱟᱠᱷᱲᱟ ᱨᱮ ᱠᱤᱪᱷᱩᱜᱟᱱ ᱠᱚᱥᱪᱮᱱ ᱮᱱᱰ ᱟᱱᱥᱟᱨ ᱟᱛᱮ ᱤᱧ ᱦᱮᱡ ᱥᱮᱴᱮᱨ ᱟᱠᱟᱱᱟ᱾ ᱡᱟᱛᱮ ᱠᱤᱪᱷᱩ ᱫᱤᱱ ᱢᱟᱲᱟᱝ ᱡᱟᱦᱟᱸ ᱢᱤᱫᱴᱟᱝ ᱵᱷᱤᱰᱤᱭᱳ ᱟᱯᱞᱳᱰ ᱦᱩᱭ ᱞᱮᱱᱟ ᱥᱳᱥᱟᱞ ᱢᱤᱰᱤᱭᱟ ᱨᱮ, ᱚᱱᱟ ᱤᱫᱤ ᱠᱟᱛᱮ ᱡᱟᱦᱟᱸᱭ ᱡᱟᱦᱟᱸᱭ ᱠᱤᱪᱷᱩ ᱜᱟᱱ ᱜᱚᱢᱠᱮ ᱠᱚ ᱠᱚᱢᱮᱱᱴ ᱟᱠᱟᱫᱟ, ᱛᱚ ᱚᱱᱟ ᱠᱚᱢᱮᱱᱴ ᱨᱮᱭᱟᱜ ᱡᱚᱵᱟᱵ ᱜᱮ ᱥᱮ ᱨᱤᱯᱞᱟᱭ ᱜᱮ ᱛᱮᱦᱮᱧ ᱵᱚᱱ ᱮᱢᱟ ᱠᱚᱣᱟ᱾ ᱛᱚ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱛᱚ ᱯᱳᱭᱞᱳ ᱨᱮ ᱡᱟᱦᱟᱸᱭ ᱜᱚᱢᱠᱮ ᱠᱚᱢᱮᱱᱴ ᱟᱠᱟᱫᱼᱟ, ᱱᱩᱭ ᱫᱚ ᱦᱩᱭᱩᱜ ᱠᱟᱱᱟ ᱟᱨ ᱠᱮ ᱠᱤᱥᱠᱩ᱾ ᱱᱩᱭ ᱡᱟᱦᱟᱸ ᱠᱚᱢᱮᱱᱴ ᱟᱠᱟᱫᱟ, ᱱᱩᱭ ᱫᱚ ᱚᱞ ᱟᱠᱟᱫᱟ, ᱢᱮᱱ ᱦᱚᱪᱚ ᱟᱠᱟᱫᱟ ᱱᱚᱣᱟ ᱡᱮ ᱫᱟᱠᱟ ᱨᱮᱦᱚᱸ ᱥᱟᱭᱤᱰ ᱮᱯᱷᱮᱠᱴ ᱢᱮᱱᱟᱜᱼᱟ, ᱢᱤᱫ ᱯᱷᱩᱲᱩᱜ ᱫᱚ ᱨᱟᱱ ᱞᱮᱠᱟᱭ ᱠᱟᱹᱢᱤᱭᱟ ᱵᱚᱠᱟ, ᱡᱚᱱᱰᱤᱥ ᱨᱮ ᱦᱟᱺᱰᱤ ᱧᱩ ᱠᱟᱛᱮᱢ ᱵᱤᱰᱟᱹᱣ ᱫᱟᱲᱮᱭᱟᱜᱼᱟ᱾ ᱛᱟᱦᱞᱮ ᱱᱩᱭ ᱫᱚ ᱡᱟᱦᱟᱸ ᱠᱚᱢᱮᱱᱴ ᱟᱠᱟᱫᱟ, ᱡᱟᱦᱟᱸ ᱠᱟᱛᱷᱟᱭ ᱢᱮᱱ ᱦᱚᱪᱚ ᱟᱠᱟᱫᱟ, ᱢᱮᱱᱫᱟᱭ ᱡᱮ ᱫᱟᱠᱟ ᱨᱮᱦᱚᱸ ᱥᱟᱭᱤᱰ ᱮᱯᱷᱮᱠᱴ ᱢᱮᱱᱟᱜᱼᱟ᱾ ᱛᱚ ᱟᱨ ᱠᱮ ᱠᱤᱥᱠᱩ ᱜᱚᱢᱠᱮ, ᱫᱟᱠᱟ ᱨᱮ ᱡᱩᱫᱤ ᱥᱟᱭᱤᱰ ᱮᱯᱷᱮᱠᱴ ᱢᱮᱱᱟᱜᱼᱟ, ᱛᱚ ᱤᱧ ᱢᱮᱛᱟᱢᱟ ᱡᱮ ᱥᱟᱹᱨᱤᱜᱮ ᱡᱩᱫᱤ ᱱᱚᱣᱟ ᱨᱮ ᱥᱟᱭᱤᱰ ᱮᱯᱷᱮᱠᱴ ᱢᱮᱱᱟᱜᱼᱟ, ᱛᱟᱦᱚᱞᱮ ᱫᱟᱠᱟ ᱫᱚ ᱟᱞᱚᱢ ᱡᱚᱢ ᱛᱟᱵᱚᱱᱟ᱾ ᱠᱟᱨᱚᱱ ᱫᱟᱠᱟ ᱡᱚᱢ ᱠᱟᱛᱮ ᱡᱩᱫᱤ ᱟᱢᱟᱜ ᱥᱚᱢᱚᱥᱥᱟ ᱦᱩᱭᱩᱜ ᱛᱟᱢᱟ, ᱯᱨᱚᱵᱞᱮᱢ ᱠᱨᱤᱭᱮᱴᱚᱜ ᱛᱟᱢᱟ, ᱛᱟᱦᱚᱞᱮ ᱫᱟᱠᱟ ᱫᱚ ᱟᱞᱚᱢ ᱡᱚᱢᱟ᱾ ᱟᱨ ᱢᱤᱫ ᱯᱷᱩᱲᱩᱜ ᱨᱮᱭᱟᱜ ᱡᱟᱦᱟᱸ ᱨᱟᱱ ᱞᱮᱠᱟᱭ ᱠᱟᱹᱢᱤᱭᱟ᱾ ᱛᱚ ᱡᱟᱭᱦᱳᱠ, ᱟᱢ ᱫᱚ ᱟᱹᱰᱤ ᱥᱤᱠᱠᱷᱤᱛᱚ ᱦᱚᱲ ᱠᱟᱱᱟᱢ, ᱡᱮ ᱛᱮᱦᱮᱧ ᱦᱚᱭᱛᱳ ᱟᱞᱮ ᱫᱚ ᱱᱤᱦᱟᱹᱛᱤ ᱵᱚᱠᱟ ᱦᱚᱲ ᱦᱚᱛᱮᱡ ᱛᱮ ᱛᱚᱠᱷᱚᱱ ᱱᱚᱝᱠᱟᱱ ᱠᱟᱛᱷᱟᱢ ᱢᱮᱱ ᱠᱟᱫᱟ ᱡᱮ ᱵᱚᱠᱟ᱾ ᱛᱚ ᱡᱚᱱᱰᱤᱥ ᱨᱮ ᱡᱩᱫᱤ ᱥᱟᱹᱨᱤᱜᱮ ᱱᱚᱣᱟ ᱨᱟᱱ ᱞᱮᱠᱟᱭ ᱠᱟᱹᱢᱤᱭᱟ, ᱛᱚ ᱱᱚᱣᱟ ᱢᱤᱫᱴᱟᱝ ᱯᱨᱩᱯᱷ, ᱜᱚᱢᱠᱮ, ᱱᱚᱣᱟ ᱢᱤᱫᱴᱟᱝ ᱯᱨᱩᱯᱷ ᱮᱢ ᱠᱟᱛᱮ ᱥᱳᱥᱟᱞ ᱢᱤᱰᱤᱭᱟ ᱨᱮ ᱫᱮᱠᱷᱟᱣ ᱢᱮ᱾ ᱟᱨ ᱵᱮᱥ, ᱱᱤᱭᱟᱹ ᱜᱮ᱾ ᱫᱚᱥᱟᱨ ᱜᱚᱢᱠᱮ ᱫᱚ ᱦᱩᱭᱩᱜ ᱠᱟᱱᱟ ᱛᱟᱨᱟᱯᱚᱫᱚ ᱦᱮᱢᱵᱨᱚᱢ᱾ ᱱᱩᱭ ᱡᱟᱦᱟᱸᱭ ᱚᱞ ᱠᱟᱫᱟ, ᱨᱟᱱ ᱫᱚ ᱵᱟᱝ, ᱢᱮᱱᱠᱷᱟᱱ ᱯᱨᱚᱛᱤᱨᱳᱫᱷ ᱥᱤᱥᱴᱮᱢ ᱴᱷᱤᱠ ᱫᱚᱦᱚᱭᱟ ᱡᱩᱫᱤ ᱨᱟᱱ ᱞᱮᱠᱟᱭ ᱵᱮᱵᱚᱦᱟᱨᱟ᱾ ᱛᱚ ᱥᱟᱹᱨᱤᱜᱮ ᱡᱩᱫᱤ ᱱᱚᱣᱟ ᱦᱟᱺᱰᱤ ᱤᱢᱤᱭᱩᱱ ᱥᱤᱥᱴᱮᱢ, ᱢᱟᱱᱮ ᱵᱚᱰᱤ ᱨᱮᱭᱟᱜ ᱤᱢᱤᱭᱩᱱ ᱥᱤᱥᱴᱮᱢ ᱡᱩᱫᱤ ᱴᱷᱤᱠᱮ ᱫᱚᱦᱚᱭᱟ, ᱛᱟᱦᱚᱞᱮ ᱜᱚᱢᱠᱮ ᱡᱚᱛᱚ ᱦᱚᱲ ᱜᱮᱛᱚ ᱱᱚᱣᱟ ᱦᱟᱺᱰᱤ ᱜᱮᱵᱚᱱ ᱧᱩ ᱠᱮᱭᱟ᱾ ᱛᱟᱦᱚᱞᱮ ᱦᱟᱺᱰᱤ ᱧᱩ ᱠᱟᱛᱮ ᱡᱚᱛᱚ ᱤᱢᱤᱭᱩᱱ ᱥᱤᱥᱴᱮᱢ ᱵᱚᱱ ᱴᱷᱤᱠ ᱵᱚᱱ ᱫᱚᱦᱚ ᱠᱮᱭᱟ᱾ ᱛᱚ ᱱᱚᱣᱟ ᱤᱫᱤ ᱠᱟᱛᱮ ᱟᱢᱟᱜ ᱛᱤᱱᱟᱹᱜ ᱜᱟᱱ ᱵᱟᱲᱟᱭ ᱢᱮᱱᱟᱜᱼᱟ ᱵᱟᱝ ᱢᱮᱱᱟᱜᱼᱟ ᱵᱟᱹᱧ ᱢᱮᱱ ᱠᱮᱭᱟ᱾ ᱛᱚ ᱡᱟᱦᱟᱸ ᱠᱟᱛᱷᱟ ᱡᱚᱛᱷᱟᱛ, ᱡᱟᱦᱟᱸ ᱠᱟᱛᱷᱟᱢ ᱢᱮᱱ ᱠᱟᱫᱟ, ᱚᱱᱟ ᱫᱚ ᱠᱤᱱᱛᱩ ᱥᱟᱹᱨᱤ ᱠᱟᱛᱷᱟ ᱫᱚ ᱵᱟᱝ ᱠᱟᱱᱟ᱾ ᱤᱱᱟᱹ ᱛᱟᱭᱚᱢ ᱥᱩᱥᱤᱞ ᱦᱮᱢᱵᱨᱚᱢ, ᱱᱩᱭ ᱫᱚ ᱠᱚᱢᱮᱱᱴ ᱠᱟᱫᱟ, ᱦᱟᱺᱰᱤ ᱮᱠᱫᱚᱢ ᱵᱮᱥ ᱜᱮᱭᱟ, ᱢᱮᱱᱠᱷᱟᱱ ᱯᱟᱹᱣᱨᱟᱹ ᱫᱚ ᱵᱟᱹᱲᱤᱡ ᱜᱮᱭᱟ᱾ ᱛᱚ ᱥᱩᱥᱤᱞ ᱦᱮᱢᱵᱨᱚᱢ ᱜᱚᱢᱠᱮ, ᱤᱧ ᱛᱚᱨᱚᱯ ᱥᱮᱫ ᱠᱷᱚᱱ ᱟᱢᱤᱧ ᱢᱮᱛᱟᱢᱟ, ᱠᱟᱨᱚᱱ ᱛᱮᱦᱮᱧ ᱦᱟᱺᱰᱤ ᱧᱩ ᱠᱟᱛᱮ ᱦᱚᱸᱢ ᱵᱩᱞᱩᱜ ᱜᱮᱭᱟ ᱟᱨ ᱯᱟᱹᱣᱨᱟᱹ ᱧᱩ ᱠᱟᱛᱮ ᱦᱚᱸᱢ ᱵᱩᱞᱩᱜ ᱜᱮᱭᱟ, ᱢᱮᱱᱠᱷᱟᱱ ᱱᱚᱣᱟ ᱨᱮᱭᱟᱜ ᱵᱷᱮᱜᱮᱫ ᱱᱤᱛ ᱦᱚᱸ ᱵᱟᱢ ᱵᱩᱡᱽ ᱟᱠᱟᱫᱼᱟ᱾ ᱛᱚ ᱛᱟᱦᱚᱞᱮ ᱡᱟᱦᱟᱸᱭ ᱠᱟᱛᱮ ᱱᱚᱣᱟ ᱵᱷᱮᱜᱮᱫ ᱫᱚ ᱵᱩᱡᱷᱟᱹᱣ ᱛᱟᱵᱚᱱ ᱢᱮ᱾ ᱯᱩᱱᱟᱜ ᱠᱚᱢᱮᱱᱴ ᱠᱟᱫᱟ ᱵᱳᱭᱫᱚᱱᱟᱛᱷ ᱦᱟᱸᱥᱫᱟ ᱜᱚᱢᱠᱮ᱾ ᱱᱩᱭ ᱢᱮᱱ ᱠᱟᱫᱟ ᱡᱮ ᱦᱳᱢᱤᱭᱳᱯᱮᱛᱷᱤ ᱪᱤᱠᱤᱛᱥᱟ ᱨᱮ ᱦᱟᱺᱰᱤ ᱢᱮᱱᱮᱫ ᱫᱚ ᱮᱞᱠᱳᱦᱚᱞ ᱢᱮᱥᱟᱜ ᱠᱟᱱᱟ, ᱢᱮᱥᱟᱞᱚᱜ ᱠᱟᱱᱟ᱾ ᱟᱫᱚ ᱚᱱᱟ ᱵᱚᱱ ᱡᱚᱢ ᱞᱮᱠᱷᱟᱱ ᱪᱮᱫ ᱦᱟᱺᱰᱤ ᱧᱩ ᱵᱚᱱ ᱦᱩᱭᱩᱜ ᱠᱟᱱᱟ? ᱛᱟᱦᱚᱞᱮ ᱱᱩᱭ ᱜᱚᱢᱠᱮ ᱡᱟᱦᱟᱸ ᱮᱞᱠᱳᱦᱚᱞ, ᱛᱮᱦᱮᱧ ᱫᱚ ᱜᱟᱰᱟ ᱫᱟᱜ ᱟᱨ ᱠᱚᱞ ᱫᱟᱜ ᱢᱟᱱᱮ ᱮᱠᱤ ᱜᱮ ᱢᱚᱱᱮᱜ ᱠᱟᱱᱟ ᱟᱨᱠᱤ᱾ ᱛᱮᱦᱮᱧ ᱜᱚᱢᱠᱮ ᱛᱟᱦᱚᱞᱮ ᱥᱟᱹᱨᱤᱜᱮ ᱡᱩᱫᱤ ᱱᱚᱣᱟ ᱦᱳᱢᱤᱭᱳ ᱨᱮ ᱡᱟᱦᱟᱸ ᱮᱞᱠᱳᱦᱚᱞ ᱦᱟᱺᱰᱤ ᱢᱮᱱᱛᱮᱢ ᱢᱚᱱᱮᱭᱟ, ᱛᱟᱦᱚᱞᱮ ᱠᱟᱭᱤᱱᱰᱞᱤ ᱟᱢ ᱠᱚᱞ ᱫᱟᱜ ᱵᱟᱝ ᱵᱷᱟᱹᱜᱤ ᱠᱟᱛᱮ ᱜᱟᱰᱟ ᱫᱟᱜ ᱜᱮ ᱧᱩ ᱡᱚᱢ ᱛᱟᱵᱚᱱ ᱢᱮ᱾ ᱤᱱᱟᱹ ᱛᱟᱭᱚᱢ ᱨᱟᱢᱟᱹᱭ ᱦᱮᱢᱵᱨᱚᱢ, ᱱᱩᱭ ᱠᱚᱢᱮᱱᱴ ᱠᱟᱫᱟ, ᱟᱯᱮ ᱥᱟᱞᱠᱷᱟᱱ ᱯᱟᱨᱴᱤ ᱫᱚ ᱡᱚᱛᱚ ᱯᱮ ᱵᱤᱫᱷᱩᱣᱟᱹ ᱰᱟᱝᱨᱤ ᱠᱟᱱᱟ ᱯᱮ᱾ ᱟᱯᱮ ᱠᱷᱚᱠᱨᱚ ᱫᱚ ᱥᱟᱱᱛᱟᱞ ᱥᱚᱢᱟᱡᱽ ᱨᱤᱱ ᱵᱟᱹᱭᱨᱤ ᱠᱟᱱᱟ ᱯᱮ᱾ ᱜᱚᱢᱠᱮ, ᱨᱚᱢᱚᱭ ᱦᱮᱢᱵᱨᱚᱢ ᱜᱚᱢᱠᱮ, ᱟᱢᱤᱧ ᱢᱮᱛᱟᱢᱟ, ᱛᱮᱦᱮᱧ ᱥᱟᱱᱛᱟᱲ ᱥᱚᱢᱟᱡᱽ ᱵᱟᱧᱪᱟᱣ ᱞᱟᱹᱜᱤᱫ ᱴᱚᱯ ᱚᱯᱷ the ᱥᱚᱝᱜᱚᱴᱷᱚᱱ ᱦᱩᱭᱩᱜ ᱠᱟᱱᱟᱭ ᱥᱟᱞᱠᱷᱟᱱ ᱢᱩᱨᱢᱩᱣᱟᱜ ᱡᱟᱦᱟᱸ ᱟᱹᱭᱩᱨ ᱛᱮ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ᱾ ᱛᱮᱦᱮᱧ ᱥᱟᱞᱠᱷᱟᱱ ᱢᱩᱨᱢᱩ ᱟᱭᱟᱜ ᱵᱮᱠᱛᱤᱜᱚᱛᱚ ᱥᱟᱨᱛᱷᱚ ᱵᱟᱭ ᱧᱮᱞ ᱟᱠᱟᱫᱟ᱾ ᱛᱮᱦᱮᱧ ᱩᱱᱤ ᱵᱮᱠᱛᱤᱜᱚᱛᱚ ᱥᱟᱨᱛᱷᱚ ᱵᱟᱝ ᱧᱮᱞ ᱠᱟᱛᱮ ᱥᱚᱢᱟᱡᱽ ᱠᱟᱹᱢᱤ ᱨᱮᱭ ᱯᱷᱮᱰ ᱟᱠᱟᱱᱟ᱾ ᱟᱨ ᱛᱮᱦᱮᱧ ᱱᱩᱭ ᱥᱟᱞᱟᱜ ᱡᱟᱦᱟᱸᱭ ᱠᱚ ᱜᱟᱛᱮ ᱜᱟᱯᱟᱛᱮᱭ ᱠᱟᱱᱟ, ᱱᱩᱠᱩ ᱦᱚᱸ ᱯᱟᱨᱜᱟᱱᱟ ᱞᱮᱠᱟᱱ ᱠᱚ ᱡᱟᱞ ᱪᱟᱴᱟ ᱟᱨ ᱢᱟᱱᱮ ᱯᱷᱩᱨᱟᱹᱱ ᱴᱟᱠᱟ ᱡᱚᱡᱚᱢ ᱦᱚᱲ ᱵᱟᱝ ᱠᱟᱱᱟ ᱠᱚ᱾ ᱛᱚ ᱵᱷᱟᱜᱮ ᱥᱟᱺᱦᱤᱡ ᱱᱚᱣᱟ ᱤᱫᱤ ᱠᱟᱛᱮ ᱵᱤᱪᱟᱹᱨ ᱵᱤᱢᱚᱨᱥ ᱢᱮ ᱟᱨ ᱛᱟᱨᱯᱚᱨᱮ ᱱᱚᱝᱠᱟᱱᱟᱜ ᱮᱢ ᱠᱚᱢᱮᱱᱴᱟ᱾ ᱟᱨ ᱢᱤᱫ ᱦᱚᱲ ᱠᱚᱢᱮᱱᱴ ᱠᱟᱫᱟ ᱢᱩᱪᱟᱹᱫ ᱨᱮ, ᱡᱟᱦᱟᱸᱭ ᱚᱥᱤᱛ ᱥᱚᱨᱮᱱ, ᱤᱭᱩᱴᱤᱭᱩᱵᱟᱨ ᱜᱚᱢᱠᱮ, ᱯᱨᱚᱯᱷᱮᱥᱚᱨ ᱫᱚ ᱨᱟᱱ ᱞᱮᱠᱟ ᱧᱩ ᱜᱮᱭ ᱞᱟᱹᱭ ᱟᱠᱟᱫᱟ, ᱵᱟᱹᱴᱤ ᱫᱚ ᱵᱟᱝ, ᱵᱷᱟᱞᱮ ᱥᱟᱺᱦᱤᱡ ᱟᱸᱡᱚᱢ ᱢᱮ᱾ ᱟᱨᱮ ᱢᱮᱱ ᱠᱟᱫᱟ ᱡᱮ ᱦᱟᱺᱰᱤ ᱫᱚᱢ ᱵᱤᱨᱳᱫᱮᱫ ᱠᱟᱱᱟ ᱟᱨ ᱠᱷᱚᱭᱱᱤ, ᱜᱩᱴᱠᱟ, ᱯᱟᱱ, ᱱᱚᱣᱟ ᱠᱚᱫᱚ ᱵᱟᱢ ᱵᱤᱨᱳᱫᱮᱫ ᱠᱟᱱᱟ᱾ ᱛᱚ ᱜᱚᱢᱠᱮ, ᱚᱥᱤᱛ ᱥᱚᱨᱮᱱ ᱜᱚᱢᱠᱮ, ᱟᱢ ᱡᱟᱦᱟᱸ ᱠᱟᱛᱷᱟᱢ ᱞᱟᱹᱭ ᱠᱟᱱᱟ ᱡᱮ ᱯᱨᱚᱯᱷᱮᱥᱚᱨ ᱜᱚᱢᱠᱮ ᱛᱮᱦᱮᱧ ᱱᱩᱭ ᱞᱮᱠᱟᱱ ᱯᱨᱚᱯᱷᱮᱥᱚᱨ, ᱡᱟᱦᱟᱸ ᱫᱚ ᱥᱚᱢᱟᱡᱽ ᱨᱮᱱ ᱢᱤᱫᱴᱟᱝ ᱞᱟᱹᱣᱲᱤᱭᱟᱹ ᱠᱟᱱᱟᱭ, ᱛᱚ ᱱᱩᱭ ᱞᱮᱠᱟᱱ ᱜᱚᱢᱠᱮ ᱡᱩᱫᱤ ᱥᱚᱢᱟᱡᱽ ᱨᱮ ᱱᱚᱝᱠᱟᱱᱟᱜ ᱢᱳᱴᱤᱵᱷᱮᱴᱮᱰ ᱠᱟᱛᱷᱟ ᱡᱩᱫᱤ ᱯᱟᱥᱱᱟᱣᱟ, ᱛᱟᱦᱚᱞᱮ ᱟᱢ ᱟᱫᱢᱤ ᱢᱟ ᱱᱚᱝᱠᱟ ᱠᱚ ᱠᱟᱹᱢᱤ ᱜᱮ᱾ ᱛᱮᱦᱮᱧ ᱡᱟᱦᱟᱱᱟᱜ ᱯᱨᱚᱰᱟᱠᱴ ᱮᱰᱵᱷᱟᱨᱴᱟᱭᱤᱡᱽ ᱢᱤᱫᱴᱟᱝ, ᱡᱟᱦᱟᱸ ᱫᱚ ᱩᱱᱤᱭᱟᱜ ᱯᱷᱮᱥ ᱵᱷᱮᱞᱩ ᱢᱮᱱᱟᱜ ᱛᱟᱭᱟ, ᱚᱱᱠᱟᱱ ᱦᱚᱲ ᱠᱚ ᱮᱰᱵᱷᱟᱨᱴᱟᱭᱤᱡᱽ ᱦᱚᱪᱚᱭᱮᱫ ᱠᱚᱣᱟ᱾ ᱛᱟᱨ ᱯᱨᱚᱯᱷᱮᱥᱚᱨ ᱜᱚᱢᱠᱮ ᱦᱚᱸ ᱡᱩᱫᱤ ᱱᱚᱝᱠᱟᱱᱟᱜ ᱯᱷᱮᱥ ᱵᱷᱮᱞᱩ, ᱟᱡ ᱡᱮᱦᱮᱛᱩ ᱢᱤᱫᱴᱟᱝ ᱯᱨᱚᱯᱷᱮᱥᱚᱨ ᱠᱟᱱᱟᱭ, ᱠᱚᱞᱮᱡᱽ ᱨᱮᱱ ᱯᱨᱚᱯᱷᱮᱥᱚᱨ ᱠᱟᱱᱟᱭ, ᱱᱩᱭ ᱦᱚᱸ ᱡᱩᱫᱤ ᱟᱭᱟᱜ ᱯᱷᱮᱥ ᱵᱷᱮᱞᱩ ᱞᱮᱠᱟ ᱦᱤᱥᱟᱹᱵ ᱛᱮ ᱡᱩᱫᱤ ᱱᱚᱣᱟᱭ ᱯᱨᱚᱢᱳᱴᱟ, ᱛᱟᱦᱚᱞᱮ ᱛᱮᱦᱮᱧ ᱱᱤᱦᱟᱹᱛᱤ ᱟᱵᱚ ᱠᱚᱫᱚ ᱜᱩᱡᱩᱜ ᱰᱟᱦᱟᱨ ᱥᱮᱱ ᱜᱮᱵᱚᱱ ᱥᱮᱱᱚᱜᱼᱟ᱾ ᱟᱨ ᱱᱮᱥᱟ ᱫᱚ ᱱᱮᱥᱟ ᱜᱮ᱾ ᱛᱮᱦᱮᱧ ᱡᱟᱦᱟᱸ ᱠᱟᱛᱷᱟ ᱠᱚ ᱢᱮᱱ ᱠᱟᱫᱟ, ᱠᱤᱱᱛᱩ ᱥᱚᱵᱪᱟᱭᱛᱮ ᱟᱵᱚ ᱥᱳᱥᱟᱭᱴᱤ ᱮᱯᱷᱮᱠᱴᱮᱰ ᱦᱩᱭᱩᱜ ᱠᱟᱱᱟ ᱱᱚᱣᱟ ᱢᱟᱱᱮ ᱦᱟᱺᱰᱤ ᱛᱮᱜᱮ᱾ ᱛᱚ ᱢᱟ ᱮᱱᱠᱷᱟᱱ ᱥᱟᱱᱟᱢ ᱠᱚ ᱚᱱᱟ ᱠᱷᱟᱴᱚ ᱢᱟᱪᱷᱟ ᱛᱮᱞᱟ ᱟᱠᱷᱲᱟ ᱱᱚᱣᱟ ᱜᱤᱧ ᱠᱮᱪᱮᱫᱮᱫ ᱠᱟᱱᱟ᱾ ᱢᱟ ᱥᱟᱱᱟᱢ ᱠᱚ ᱡᱚᱦᱟᱨ᱾